অন্যায় চিন্তাধারা গ্রামে গঞ্জে ছড়িয়ে দিন। ছড়িয়ে দিন, ছড়িয়ে দিন। এপিআইয়ের কথা গ্রামে গঞ্জে বলে যাই। বলে যাই, বলে যাই। এপিআই জিন্দাবাদ। জিন্দাবাদ, জিন্দাবাদ। পিজে মানকার জিন্দাবাদ। জিন্দাবাদ, জিন্দাবাদ। লাকড়া সাহেব জিন্দাবাদ। জিন্দাবাদ, জিন্দাবাদ। ᱜᱚᱢᱠᱮ, ᱡᱚᱦᱟᱨ᱾ ᱢᱟ ᱡᱚᱦᱟᱨ᱾ ᱟᱹᱞᱤᱧᱟᱜ ᱧᱩᱛᱩᱢ ᱫᱚ ᱚᱱᱤᱞ ᱠᱤᱥᱠᱩ᱾ ᱟᱹᱞᱤᱧ ᱫᱚ ᱢᱟᱞᱫᱟ ᱡᱮᱞᱟ, ᱡᱮᱞᱟ ᱯᱨᱮᱥᱤᱰᱮᱱᱴ ᱠᱟᱱᱟᱞᱤᱧ ᱮᱯᱤᱟᱭ ᱨᱮ᱾ ᱟᱫᱚ ᱛᱤᱦᱤᱧ ᱱᱚᱜᱼᱚᱭ ᱡᱟᱦᱟᱸ ᱩᱛᱛᱚᱨ ᱵᱚᱝᱜᱚ ᱥᱛᱚᱨᱤᱭᱚ ᱡᱟᱦᱟᱸ ᱠᱩᱨᱢᱤ ᱥᱚᱵᱷᱟ ᱦᱩᱭᱱᱟ, ᱟᱫᱚ ᱱᱚᱰᱮ ᱦᱮᱡ ᱠᱟᱛᱮ ᱚᱠᱟ ᱞᱮᱠᱟ ᱵᱮᱱ ᱵᱩᱡᱷᱟᱹᱣ ᱠᱮᱜᱼᱟ? ᱱᱚᱰᱮ ᱡᱟᱦᱟᱸ ᱩᱛᱛᱚᱨ ᱵᱚᱝᱜᱚ ᱥᱛᱚᱨᱤᱭᱚ ᱠᱚᱨᱢᱤ ᱥᱚᱵᱷᱟ ᱦᱩᱭᱱᱟ, ᱟᱹᱰᱤ ᱱᱟᱯᱟᱭ ᱥᱟᱺᱦᱤᱡ ᱜᱮ ᱦᱩᱭᱱᱟ᱾ ᱟᱨ ᱱᱚᱣᱟ ᱨᱮᱱᱟᱜ ᱡᱚ ᱫᱚ ᱟᱹᱰᱤ ᱩᱥᱟᱹᱨᱟ ᱞᱮ ᱵᱩᱡᱷᱟᱹᱣ ᱧᱟᱢ ᱮᱫᱟ ᱡᱮ ᱟᱜᱟᱢᱤ ᱫᱤᱱ ᱨᱮ ᱟᱵᱚ ᱥᱚᱴᱷᱤᱠ ᱠᱟᱹᱢᱤ ᱟᱨ ᱥᱚᱴᱷᱤᱠ ᱫᱤᱥᱟᱹ ᱛᱟᱞᱟᱛᱮ ᱴᱷᱤᱠ ᱡᱟᱭᱜᱟ ᱨᱮᱵᱚᱱ ᱯᱳᱸᱣᱪᱷᱟᱣ ᱠᱟᱱᱟ᱾ ᱟᱫᱚ ᱦᱟᱸᱜ ᱱᱚᱜᱼᱚᱭ ᱡᱟᱦᱟᱸ ᱩᱛᱛᱚᱨ ᱵᱚᱝᱜᱚ ᱨᱮ ᱮᱯᱤᱟᱭ ᱮ ᱦᱮᱡ ᱮᱱᱟ, ᱟᱫᱚ ᱮᱯᱤᱟᱭ ᱛᱤᱱᱟᱹᱜ ᱥᱯᱤᱰ ᱛᱮ ᱪᱟᱞᱟᱜ ᱠᱟᱱᱟᱭ, ᱚᱱᱟ ᱢᱤᱫ ᱵᱟᱨ ᱠᱟᱛᱷᱟ ᱞᱟᱹᱭ ᱵᱮᱱ᱾ ᱢᱮᱱ ᱞᱮᱠᱟ ᱫᱚ ᱜᱟᱱᱚᱜᱼᱟ, ᱟᱞᱮ ᱛᱤᱦᱤᱧ ᱠᱷᱚᱱ ᱢᱤᱫ ᱢᱟᱥ ᱢᱟᱲᱟᱝ ᱨᱮ ᱟᱞᱮ ᱮᱯᱤᱟᱭ ᱨᱮᱞᱮ ᱡᱳᱜᱽᱫᱟᱱ ᱠᱮᱫᱟ᱾ ᱟᱨ ᱡᱳᱜᱽᱫᱟᱱ ᱠᱟᱛᱮ ᱞᱮ ᱧᱮᱞ ᱠᱮᱫᱟ, ᱟᱞᱮ ᱩᱛᱛᱚᱨ ᱫᱤᱱᱟᱡᱽᱯᱩᱨ ᱡᱮᱞᱟ ᱠᱚᱢᱤᱴᱤ ᱥᱟᱞᱟᱜ ᱛᱮ ᱩᱛᱛᱚᱨ ᱫᱤᱱᱟᱡᱽᱯᱩᱨ ᱯᱨᱚᱛᱤᱴᱤ ᱵᱞᱚᱠ ᱠᱚᱢᱤᱴᱤ ᱞᱮ ᱜᱚᱴᱷᱚᱱ ᱥᱟᱹᱛ ᱠᱮᱫᱟ᱾ ᱚᱱᱟ ᱥᱟᱶᱛᱮ ᱫᱚᱠᱠᱷᱤᱱ ᱫᱤᱱᱟᱡᱽᱯᱩᱨ ᱡᱮᱞᱟ ᱠᱚᱢᱤᱴᱤ ᱟᱨ ᱚᱸᱰᱮᱱᱟᱜ ᱵᱞᱚᱠ ᱠᱚᱢᱤᱴᱤ, ᱯᱨᱚᱛᱤᱴᱤ ᱵᱞᱚᱠ ᱠᱚᱢᱤᱴᱤ ᱥᱟᱹᱛ ᱠᱟᱱᱟ᱾ ᱟᱨ ᱥᱟᱞᱟᱜ ᱛᱮ ᱢᱟᱞᱫᱟ ᱡᱮᱞᱟ ᱠᱚᱢᱤᱴᱤ, ᱚᱸᱰᱮᱱᱟᱜ ᱵᱞᱚᱠ ᱠᱚᱢᱤᱴᱤ, ᱥᱟᱱᱟᱢ ᱡᱟᱭᱜᱟ ᱚᱱᱟ ᱯᱮᱭᱟ ᱡᱮᱞᱟ ᱨᱮᱱᱟᱜ ᱵᱞᱚᱠ ᱠᱚᱢᱤᱴᱤ ᱟᱞᱮ ᱞᱮ ᱛᱮᱭᱟᱨ ᱥᱟᱹᱛ ᱠᱟᱜᱼᱟ᱾ ᱟᱨ ᱟᱜᱟᱢᱤ ᱫᱤᱱ ᱨᱮ ᱟᱞᱮᱭᱟᱜ ᱴᱟᱨᱜᱮᱴ ᱢᱮᱱᱟᱜᱼᱟ ᱯᱨᱚᱛᱮᱠᱴᱤ ᱵᱩᱛᱷ ᱟᱨ ᱚᱧᱪᱚᱞ ᱨᱮ ᱟᱞᱮ ᱨᱮᱱ ᱠᱚᱨᱢᱤ ᱠᱚᱞᱮ ᱛᱮᱭᱟᱨ ᱠᱚᱢᱟ᱾ ᱱᱤᱭᱟᱹ ᱜᱮ ᱟᱞᱮᱭᱟᱜ ᱴᱟᱨᱜᱮᱴ᱾ ᱟᱨ ᱡᱟᱦᱟᱸ ᱫᱚ ᱦᱟᱸᱜ ᱮᱯᱤᱟᱭ ᱛᱟᱞᱟᱛᱮ ᱡᱟᱦᱟᱸ ᱜᱨᱟᱢ ᱥᱚᱵᱷᱟ ᱨᱮᱱᱟᱜ ᱠᱟᱛᱷᱟ ᱞᱟᱹᱭᱚᱜ ᱠᱟᱱᱟ, ᱱᱚᱣᱟ ᱜᱨᱟᱢ ᱥᱚᱵᱷᱟ ᱨᱮᱱᱟᱜ ᱠᱟᱹᱢᱤ ᱛᱤᱱᱟᱹᱜ ᱫᱤᱱ ᱠᱚᱛᱮ ᱯᱮ ᱮᱦᱚᱵᱟ? ᱱᱚᱣᱟ ᱜᱨᱟᱢ ᱥᱚᱵᱷᱟ ᱫᱚ ᱟᱞᱮ ᱯᱨᱟᱭ 15ᱴᱤ ᱜᱟᱱ ᱜᱟᱡᱚᱞ ᱵᱞᱚᱠ ᱨᱮ ᱟᱞᱮ ᱞᱮ, ᱜᱟᱡᱚᱞ ᱵᱞᱚᱠ ᱨᱮ 15ᱴᱤ ᱟᱹᱛᱩ ᱜᱟᱱ ᱨᱮ ᱟᱞᱮ ᱞᱮ ᱥᱟᱯᱲᱟᱣ ᱠᱟᱜᱼᱟ᱾ ᱛᱚᱵᱮ ᱠᱷᱟᱱ ᱤᱭᱟᱹ ᱫᱚ ᱞᱤᱠᱷᱤᱛᱚ ᱟᱠᱟᱨ ᱛᱮᱫᱚ ᱚᱠᱚᱭᱴᱟᱜ ᱯᱨᱚᱥᱟᱥᱚᱱ ᱦᱚᱸ ᱵᱟᱞᱮ ᱵᱟᱲᱟᱭ ᱦᱚᱪᱚ ᱟᱠᱟᱫ ᱠᱚᱣᱟ᱾ ᱛᱚᱵᱮ ᱟᱜᱟᱢᱤ ᱫᱤᱱ ᱨᱮ ᱟᱞᱮ ᱱᱚᱣᱟ ᱩᱥᱟᱹᱨᱟ ᱞᱮ ᱵᱟᱲᱟᱭ ᱦᱚᱪᱚ ᱠᱚᱣᱟ, ᱚᱱᱟ ᱨᱮᱱᱟᱜ ᱥᱟᱯᱲᱟᱣ ᱟᱨ ᱠᱟᱹᱢᱤ ᱦᱚᱨᱟ ᱞᱟᱜᱮ ᱛᱮ ᱟᱞᱮ ᱪᱟᱞᱟᱜ ᱠᱟᱱ ᱛᱟᱞᱮᱭᱟ᱾ ᱴᱷᱤᱠ ᱜᱮᱭᱟ᱾ ᱢᱟ ᱡᱚᱦᱟᱨ᱾ ᱟᱹᱰᱤ ᱱᱟᱯᱟᱭ᱾